ᱥᱟᱦᱮᱵᱽᱜᱚᱸᱡᱽ ᱨᱮᱱ 605 ᱜᱚᱴᱟᱝ ᱦᱤᱱᱫᱩ ᱜᱟᱛᱟᱠ ᱨᱮᱱ ᱜᱷᱟᱨᱚᱸᱡᱽ ᱦᱚᱲ ᱠᱚ ᱵᱟᱹᱜᱤ ᱦᱩᱭᱩᱜ ᱛᱟᱠᱚᱣᱟ ᱟᱠᱚᱣᱟᱜ ᱚᱲᱟᱜ ᱫᱩᱣᱟᱹᱨ᱾ ᱱᱚᱣᱟ ᱢᱟᱢᱞᱟ ᱫᱚ ᱡᱷᱟᱲᱠᱷᱚᱸᱰ ᱥᱟᱦᱮᱵᱽᱜᱚᱸᱡᱽ ᱨᱮᱱᱟᱜ ᱨᱟᱡᱽᱢᱟᱦᱟᱞ ᱯᱨᱚᱠᱷᱚᱸᱰ ᱯᱩᱨᱵᱤ ᱱᱟᱨᱟᱭᱚᱱᱯᱩᱨ ᱟᱹᱛᱩ ᱨᱮᱱᱟᱜ ᱠᱟᱱᱟ, ᱡᱟᱦᱟᱸ ᱨᱮ ᱨᱟᱸᱪᱤ ᱦᱟᱭᱠᱳᱨᱴ ᱟᱜ ᱟᱸᱫᱮ ᱛᱟᱭᱚᱢ ᱮᱰᱢᱤᱱᱤᱥᱴᱨᱮᱥᱚᱱ ᱯᱟᱦᱴᱟ ᱠᱷᱚᱱ ᱩᱱᱠᱩ ᱦᱤᱱᱫᱩ ᱜᱷᱟᱨᱚᱸᱡᱽ ᱨᱮᱱ ᱦᱚᱲ ᱟᱠᱚᱣᱟᱜ ᱚᱲᱟᱜ ᱠᱷᱚᱱ ᱥᱟᱦᱟ ᱠᱚ ᱞᱟᱹᱜᱤᱫ ᱛᱮ ᱥᱟᱯᱲᱟᱣ ᱨᱮ ᱢᱮᱱᱟᱭᱟ᱾ ᱟᱢᱟᱜ ᱦᱟᱥᱟ ᱚᱲᱟᱜ ᱢᱮᱱᱟᱜ ᱛᱟᱢᱟ ᱥᱮ ᱫᱚᱞᱟᱱ ᱚᱲᱟᱜ ᱢᱮᱱᱟᱜ ᱛᱟᱢᱟ, ᱚᱱᱟ ᱚᱲᱟᱜ ᱥᱟᱞᱟᱜ ᱥᱟᱹᱜᱟᱹᱭ ᱟᱹᱰᱤ ᱥᱮᱫᱟᱭ ᱠᱷᱚᱱᱟᱜ ᱛᱚᱯᱚᱞ ᱢᱮᱱᱟᱜ ᱟᱠᱟᱫᱟ᱾ ᱚᱱᱟ ᱚᱲᱟᱜ ᱠᱷᱚᱱ ᱜᱮ ᱱᱚᱝᱠᱟᱱᱟᱜ ᱠᱟᱛᱷᱟ ᱠᱚ ᱡᱚᱯᱲᱟᱣ ᱢᱮᱱᱟᱜ ᱟᱠᱟᱫᱟ, ᱡᱟᱦᱟᱸ ᱦᱚᱛᱮᱡ ᱛᱮ ᱟᱢᱨᱮᱱ ᱵᱟᱹᱯᱩ, ᱩᱱᱤ ᱨᱮᱱ ᱵᱟᱹᱯᱩ ᱥᱟᱶᱛᱮ ᱟᱨᱦᱚᱸ ᱱᱚᱝᱠᱟᱱ ᱟᱹᱰᱤ ᱜᱟᱱ ᱯᱤᱲᱦᱤ ᱧᱮᱞ ᱟᱹᱜᱩ ᱨᱮᱭᱟᱜ ᱵᱟᱵᱚᱫ ᱛᱮᱦᱚᱸ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱪᱮᱫᱟᱜ ᱥᱮ ᱢᱤᱫᱴᱟᱝ ᱡᱚᱠᱷᱚᱱ ᱚᱲᱟᱜᱚᱜ ᱛᱟᱦᱮᱱᱟ, ᱚᱱᱟ ᱚᱲᱟᱜ ᱛᱟᱭᱚᱢ ᱚᱸᱰᱮ ᱜᱷᱟᱨᱚᱸᱡᱽ ᱦᱚᱲ ᱠᱚ ᱛᱟᱦᱮᱱᱟ ᱟᱨ ᱜᱷᱟᱨᱚᱸᱡᱽ ᱦᱚᱲ ᱚᱱᱟ ᱚᱲᱟᱜ ᱥᱟᱶ ᱥᱩᱠ ᱫᱩᱠ ᱨᱮᱭᱟᱜ ᱢᱤᱫᱴᱟᱝ ᱥᱟᱹᱜᱟᱹᱭ ᱛᱚᱯᱚᱞᱚᱜ ᱛᱟᱦᱮᱱᱟ᱾ ᱟᱨ ᱚᱱᱠᱟᱱ ᱚᱠᱛᱚ ᱨᱮ ᱡᱩᱫᱤ ᱟᱢ ᱡᱟᱦᱟᱸᱭ ᱦᱚᱴᱟᱛ ᱮ ᱢᱮᱛᱟᱢᱟᱭ ᱡᱮ ᱱᱚᱣᱟ ᱚᱲᱟᱜ ᱫᱩᱣᱟᱹᱨ ᱵᱟᱹᱜᱤ ᱠᱟᱛᱮ ᱟᱢ ᱥᱟᱦᱟ ᱡᱚᱝ ᱦᱩᱭ ᱟᱢᱟ, ᱮᱸᱰᱮᱠᱷᱟᱱ ᱪᱮᱫ ᱞᱮᱠᱟᱢ ᱵᱩᱡᱷᱟᱹᱣᱟ? ᱴᱷᱤᱠ ᱱᱚᱝᱠᱟᱱ ᱜᱷᱚᱴᱚᱱᱟ ᱜᱮ ᱴᱨᱟᱭᱤᱵᱽ ᱴᱤᱵᱷᱤ ᱨᱮᱭᱟᱜ ᱠᱮᱢᱮᱨᱟ ᱨᱮ ᱡᱷᱟᱞᱠᱟᱣ ᱨᱟᱠᱟᱵ ᱟᱠᱟᱱᱟ, ᱡᱟᱦᱟᱸ ᱫᱚ 660 ᱜᱚᱴᱟᱝ ᱦᱤᱱᱫᱩ ᱜᱷᱟᱨᱚᱸᱡᱽ ᱨᱮᱱ ᱦᱚᱲ ᱟᱠᱚᱣᱟᱜ ᱚᱲᱟᱜ ᱠᱷᱚᱱᱟᱜ ᱥᱟᱺᱜᱤᱧ ᱪᱷᱩᱰᱟᱹᱨ ᱦᱩᱭᱩᱜ ᱛᱟᱠᱚᱣᱟ᱾ ᱱᱚᱣᱟ ᱜᱷᱚᱴᱚᱱᱟ ᱫᱚ ᱜᱷᱚᱴᱟᱣ ᱠᱟᱱᱟ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱨᱟᱢᱜᱚᱲ ᱯᱨᱚᱠᱷᱚᱸᱰ ᱯᱩᱨᱵᱚ ᱱᱟᱨᱟᱭᱚᱱᱯᱩᱨ ᱟᱛᱩ ᱨᱮ, ᱡᱟᱦᱟᱸ ᱨᱮ ᱨᱟᱸᱪᱤ ᱦᱟᱭᱠᱳᱨᱴ ᱟᱜ ᱟᱸᱫᱮ ᱞᱮᱠᱟᱛᱮ ᱡᱟᱦᱟᱸ ᱟᱸᱫᱮ ᱡᱟᱹᱨᱤ ᱠᱟᱱᱟ, ᱚᱱᱟ ᱟᱸᱫᱮ ᱨᱮᱭᱟᱜ ᱢᱟᱱᱟᱣ ᱵᱟᱛᱟᱣ ᱠᱟᱛᱮ ᱱᱤᱛ ᱯᱨᱚᱥᱟᱥᱚᱱ ᱚᱱᱟ ᱟᱛᱩ ᱠᱷᱚᱱ ᱩᱱᱠᱩ ᱦᱤᱱᱫᱩ ᱯᱚᱨᱤᱵᱟᱨ ᱠᱚ ᱥᱟᱦᱟ ᱞᱟᱹᱜᱤᱫ ᱛᱮ ᱥᱟᱯᱲᱟᱣ ᱨᱮ ᱢᱮᱱᱟᱜ ᱟᱠᱟᱫ ᱠᱚᱣᱟ᱾ ᱱᱚᱣᱟ ᱞᱮᱠᱟᱛᱮ ᱯᱟᱨᱚᱢᱮᱱ 11 ᱛᱟᱹᱨᱤᱠᱷ ᱦᱤᱞᱳᱜ ᱨᱟᱡᱽᱢᱟᱦᱟᱞ ᱨᱮᱱ ᱮᱥᱰᱤᱯᱤᱳ ᱨᱳᱥᱚᱱ ᱥᱟᱦᱟᱣᱟᱜ ᱟᱹᱭᱩᱨ ᱛᱮ ᱯᱨᱚᱥᱟᱥᱚᱱᱤᱠ ᱚᱫᱷᱤᱠᱟᱨᱤ ᱟᱨ ᱯᱩᱞᱤᱥ ᱴᱤᱢ ᱱᱟᱨᱟᱭᱚᱱᱯᱩᱨ ᱟᱛᱳ ᱠᱚ ᱥᱮᱴᱮᱨ ᱞᱮᱱᱟ ᱟᱨ ᱚᱸᱰᱮ ᱟᱠᱚ ᱞᱮᱠᱟᱛᱮ ᱥᱚᱝ ᱠᱚ ᱮᱛᱚᱦᱚᱵ ᱠᱟᱫᱟ᱾ ᱢᱮᱱᱠᱷᱟᱱ ᱱᱚᱣᱟ ᱡᱟᱦᱟᱸ ᱯᱨᱚᱥᱟᱥᱚᱱ ᱯᱟᱦᱴᱟ ᱠᱷᱚᱱᱟᱜ ᱱᱚᱣᱟ ᱦᱟᱥᱟ ᱱᱟᱹᱯᱤ ᱨᱮᱭᱟᱜ ᱠᱟᱹᱢᱤ ᱦᱚᱨᱟ ᱪᱟᱞᱟᱜ ᱠᱟᱱᱟ, ᱱᱚᱣᱟ ᱱᱟᱹᱯᱤ ᱨᱮᱭᱟᱜ ᱠᱟᱹᱢᱤ ᱦᱚᱨᱟ ᱤᱫᱤ ᱠᱟᱛᱮ ᱩᱱᱠᱩ ᱦᱤᱱᱫᱩ ᱜᱟᱛᱟᱠ ᱨᱮᱱ ᱦᱚᱲ ᱠᱚ ᱵᱤᱨᱳᱫᱷ ᱠᱚ ᱥᱚᱫᱚᱨ ᱠᱟᱫᱟ᱾ ᱟᱨ ᱱᱚᱣᱟ ᱤᱫᱤ ᱠᱟᱛᱮ ᱦᱤᱱᱫᱩ ᱜᱟᱛᱟᱠ ᱨᱮᱱ ᱜᱷᱟᱨᱚᱸᱡᱽ ᱦᱚᱲ ᱠᱚᱣᱟᱜ ᱪᱮᱫ ᱢᱮᱱ ᱢᱮᱱᱟᱜ ᱠᱟᱫᱟ, ᱟᱸᱡᱚᱢ ᱠᱟᱜ ᱞᱮᱜᱮ ᱵᱚᱱ᱾ करके भगा चुका है। हम लोग परिवार लेके बहुत कष्ट से यहाँ आए हैं। यहाँ आने के बाद कब आए? उस समय बिहार सरकार, हम लोग को 1965 में यहाँ आए हैं। बिहार सरकार द्वारा हम लोग को ये भूमि को अधिग्रहित करके हम लोग को पुनर्वास दिया है। ये कि तुम क्या है रे? एक मिनट रुकिए। कैसे कट गया था? वो कट गया, रुक गया। क्या यार, कितना ट्रेनिंग ना देता है तू? रुक गया था ना मोबाइल। आज यहाँ पर प्रशासन अतिक्रमण कर रहा है आप लोग का जमीन का, पूरा मामला क्या है, क्यों अतिक्रमण कर रहा है? ये हम लोग को कोई सूचना ही नहीं है। हम लोग जो यहाँ करीबन 600-650 परिवार यहाँ है, 60-65 साल से हम लोग यहाँ रह रहे हैं। सरकार द्वारा हम लोग को सब सुविधा दिया गया है। हम लोग का यहाँ आने के बाद सरकार द्वारा सिटीजनशिप कार्ड हम लोग को दिया है। हर परिवार का 2-4-5 बीघा करके हम लोग अपने पोजीशन में जमीन खा रहे हैं। सरकार द्वारा भूमि का अधिकृत करके हम लोग को पुनर्वास दिया है। वो बिजली, राशन, हर कुछ हम लोग को मिलता है। उसके बदले में आपको कोई पट्टा उट्टा मिला है? पट्टा इसमें खानापूरी भी हो गया है, लेकिन उसमें फिर वो खानापूरी का जो नाम में हम लोग का अभी तक नहीं मिला है। कुछ जमीन का मिला है। कुछ एक कट्ठा भी नहीं मिला है। तो बात है जो विपक्ष, उसका पास कुछ नहीं है। कुछ दिन पहले डीसी साहब को वहाँ हम लोग को दोनों पक्ष को नोटिस करा के कोर्ट में देखा, तो उसमें उन लोग के पास कुछ नहीं है। झूठ मूठ ये 70-65 साल से हम लोग को परेशानी कर रहा है। उन लोग को पैसा कमाने का धंधा है कि कम से कम आज तक 14 पार्टी वो लोग खड़ा हुआ है। एक पार्टी हारता है तो दूसरा पार्टी खड़ा हो जाता है। हम लोग के ऊपर दिन दिन प्रतिदिन वो लोग माने अत्याचार और ये सब झूठ मूठ का आरोप लगा के ये सब माफी, ये सब झूठ है ये सब। अच्छा, विपक्ष का जो आदमी है वो लोग कौन समुदाय का है? वो मुस्लिम समुदाय का है। और आप लोग यहाँ हिंदू परिवार? हिंदू हम लोग। तो कितने परिवार हैं आप लोग? 650, 600। और कितने दिनों से ये मामला चलते आ रहा है? 65 साल, 1965 में हम लोग यहाँ आए। 1965 में। तभी से ये मामला चलते आ रहा है। हाँ। उस बीच में कॉम्प्रोमाइज भी हुआ था ना, जमीन कॉम्प्रोमाइज हो गया है। क्या जमीन दिया गया था उसमें? उन लोग को 2500 बीघा जमीन एकड़ है इसमें, ये भूमि। ᱵᱟᱲᱟᱭ ᱛᱮᱱᱟᱜ ᱠᱟᱛᱷᱟ ᱠᱟᱱᱟ ᱡᱮ ᱦᱚᱱᱚᱛ ᱨᱮᱭᱟᱜ ᱨᱟᱡᱽᱢᱟᱦᱟᱞ ᱯᱨᱚᱠᱷᱚᱸᱰ ᱯᱩᱨᱵᱤ ᱱᱟᱨᱟᱭᱚᱱᱯᱩᱨ ᱴᱚᱴᱷᱟ ᱫᱚ ᱟᱱᱥᱮᱵᱷᱰ ᱮᱨᱤᱭᱟ ᱠᱟᱱᱟ ᱟᱨ ᱱᱚᱣᱟ ᱴᱚᱴᱷᱟ ᱨᱮ 650 ᱠᱷᱚᱱ ᱦᱚᱸ ᱡᱟᱹᱥᱛᱤ ᱦᱤᱱᱫᱩ ᱜᱷᱟᱨᱚᱸᱡᱽ ᱨᱮᱱ ᱦᱚᱲ 2500 ᱵᱤᱜᱷᱟᱹ ᱦᱟᱥᱟ ᱨᱮ ᱟᱹᱰᱤ ᱥᱮᱫᱟᱭ ᱠᱷᱚᱱ ᱜᱮ ᱢᱮᱱᱟᱜ ᱟᱠᱟᱫ ᱠᱚᱣᱟ ᱟᱨ ᱱᱩᱠᱩ ᱜᱷᱟᱨᱚᱸᱡᱽ ᱨᱮᱱ ᱦᱚᱲ ᱟᱹᱰᱤ ᱥᱮᱫᱟᱭ ᱠᱷᱚᱱ ᱜᱮ ᱟᱠᱚᱣᱟᱜ ᱥᱟᱱᱟᱢ ᱞᱮᱠᱟᱱᱟᱜ ᱫᱤᱥ ᱦᱩᱫᱤᱥ ᱟᱨ ᱵᱟᱝ ᱡᱟᱦᱟᱸ ᱠᱟᱹᱢᱤ ᱦᱚᱨᱟ ᱢᱮᱱᱟᱜ ᱟᱠᱟᱫᱟ ᱚᱱᱟ ᱠᱚ ᱠᱚᱨᱟᱣ ᱟᱹᱜᱩ ᱟᱠᱟᱫ᱾ ᱱᱚᱣᱟ ᱥᱩᱢᱩᱝ ᱫᱚ ᱵᱟᱝ, ᱩᱱᱠᱩ ᱟᱠᱚᱣᱟᱜ ᱡᱤᱭᱚᱱ ᱪᱟᱞᱟᱣ ᱞᱟᱹᱜᱤᱫ ᱛᱮ ᱚᱱᱟ ᱴᱚᱴᱷᱟ ᱨᱮ ᱟᱠᱚ ᱡᱚ ᱯᱟᱠᱟᱲ ᱟᱨᱡᱟᱣ ᱠᱟᱛᱮ ᱦᱚᱸ ᱟᱠᱚᱣᱟᱜ ᱡᱤᱭᱚᱱ ᱱᱟᱯᱟᱭ ᱥᱟᱺᱦᱤᱡ ᱛᱮᱠᱚ ᱪᱟᱪᱞᱟᱣ ᱟᱹᱜᱩ ᱟᱠᱟᱫ᱾ ᱱᱩᱠᱩ ᱡᱟᱦᱟᱸ ᱟᱛᱳ ᱦᱚᱲ ᱢᱮᱱᱟᱜ ᱟᱠᱟᱫ ᱠᱚᱣᱟ, ᱱᱩᱠᱩᱣᱟᱜ ᱡᱟᱦᱟᱸ ᱰᱚᱠᱩᱢᱮᱱᱴᱥ ᱢᱮᱱᱟᱜ ᱟᱠᱟᱫᱟ, ᱚᱱᱟ ᱞᱮᱠᱟᱛᱮ ᱵᱟᱲᱟᱭ ᱧᱟᱢᱚᱜ ᱠᱟᱱᱟ ᱡᱮ ᱱᱩᱠᱩ ᱫᱚ 1965 ᱠᱷᱚᱱ, ᱡᱚᱠᱷᱚᱱ ᱵᱷᱟᱨᱚᱛ ᱯᱟᱠᱤᱥᱛᱟᱱ ᱞᱟᱹᱲᱦᱟᱹᱭ ᱚᱠᱛᱚ ᱠᱷᱚᱱ ᱱᱩᱠᱩ ᱯᱩᱨᱵᱤ ᱯᱟᱠᱤᱥᱛᱟᱱ ᱟᱨ ᱵᱟᱝᱞᱟᱫᱮᱥ ᱴᱚᱴᱷᱟ ᱠᱷᱚᱱ ᱱᱩᱠᱩ ᱦᱤᱱᱫᱩ ᱜᱷᱟᱨᱚᱸᱡᱽ ᱨᱮᱱ ᱦᱚᱲ ᱚᱸᱰᱮ ᱠᱷᱚᱱ ᱧᱤᱨ ᱠᱟᱛᱮ ᱱᱚᱸᱰᱮ ᱠᱚ ᱥᱮᱴᱮᱨ ᱟᱠᱟᱱᱟ᱾ ᱡᱟᱦᱟᱸ ᱥᱚᱨᱠᱟᱨ ᱯᱟᱦᱴᱟ ᱠᱷᱚᱱᱟᱜ ᱱᱚᱣᱟ ᱴᱚᱴᱷᱟ ᱨᱮ ᱛᱟᱦᱮᱱ ᱞᱟᱹᱜᱤᱫ ᱛᱮ ᱴᱷᱟᱶ ᱠᱚ ᱮᱢᱟᱜ ᱠᱚ ᱛᱟᱦᱮᱱᱟ, ᱱᱩᱠᱩ ᱟᱛᱳ ᱦᱚᱲ ᱫᱚ 1971 ᱠᱷᱚᱱ ᱡᱚᱠᱷᱚᱱ ᱟᱛᱳ ᱦᱚᱲ ᱱᱚᱸᱰᱮ ᱠᱚ ᱛᱟᱦᱮᱸ ᱠᱟᱱᱟ, ᱡᱚᱠᱷᱚᱱ ᱫᱤᱥᱚᱢ ᱨᱤᱱᱤᱡ ᱯᱨᱚᱫᱷᱟᱱ ᱢᱚᱱᱛᱨᱤ ᱵᱚᱸᱜᱟ ᱛᱟᱞᱟ ᱟᱠᱟᱱ ᱤᱱᱫᱤᱨᱟ ᱜᱟᱱᱫᱷᱤ ᱛᱟᱦᱮᱸ ᱠᱟᱱᱟᱭ ᱟᱨ ᱩᱱ ᱚᱠᱛᱚ ᱵᱤᱦᱟᱨ ᱨᱤᱱᱤᱡ ᱥᱤᱨᱟᱹ ᱢᱚᱱᱛᱨᱤ ᱵᱚᱸᱜᱟ ᱛᱟᱞᱟ ᱟᱠᱟᱱ ᱠᱟᱨᱯᱩᱨᱤ ᱴᱷᱟᱠᱩᱨ ᱮ ᱛᱟᱦᱮᱸ ᱠᱟᱱᱟᱭ᱾ ᱟᱨ ᱩᱱ ᱚᱠᱛᱚ ᱜᱮ ᱩᱱᱠᱩ ᱥᱚᱨᱠᱟᱨ ᱜᱮ ᱱᱩᱠᱩ ᱦᱚᱲ ᱱᱚᱸᱰᱮ ᱛᱟᱦᱮᱱ ᱞᱟᱹᱜᱤᱫ ᱛᱮ 2500 ᱵᱤᱜᱷᱟ ᱨᱮ ᱠᱟᱜᱚᱡᱽ ᱯᱚᱛᱨᱚ ᱠᱚ ᱮᱢᱟᱜ ᱠᱚ ᱛᱟᱦᱮᱱᱟ᱾ ᱢᱮᱱᱠᱷᱟᱱ ᱱᱤᱛ ᱨᱟᱸᱪᱤ ᱦᱟᱭ ᱠᱳᱨᱴ ᱟᱜ ᱟᱸᱫᱮ ᱞᱮᱠᱟᱛᱮ, ᱡᱟᱦᱟᱸ ᱟᱸᱫᱮ ᱡᱟᱹᱨᱤ ᱟᱠᱟᱱᱟ, ᱱᱚᱣᱟ ᱟᱸᱫᱮ ᱞᱮᱠᱟᱛᱮ ᱯᱨᱚᱥᱟᱥᱚᱱ ᱱᱩᱠᱩ ᱦᱚᱲ ᱱᱚᱸᱰᱮ ᱠᱷᱚᱱ ᱚᱪᱚᱜ ᱞᱟᱹᱜᱤᱫ ᱛᱮ ᱥᱟᱯᱲᱟᱣ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱵᱟᱵᱚᱛ ᱛᱮ ᱩᱱᱠᱩ ᱟᱛᱳ ᱦᱚᱲ ᱠᱚᱣᱟᱜ ᱞᱟᱹᱭ ᱢᱮᱱᱟᱜ ᱠᱟᱫᱟ ᱡᱮ ᱯᱨᱚᱥᱟᱥᱚᱱ ᱠᱚᱣᱟᱜ ᱱᱚᱣᱟ ᱠᱟᱹᱨᱫᱷᱟᱹᱱᱤ ᱠᱷᱟᱹᱛᱤᱨ ᱛᱮᱜᱮ ᱛᱤᱦᱤᱧ ᱱᱩᱱ ᱢᱟᱨᱟᱝ ᱫᱩᱠ ᱟᱠᱚ ᱥᱟᱦᱟᱣ ᱦᱩᱭᱩᱜ ᱠᱟᱱ ᱛᱟᱠᱚᱣᱟ᱾ ᱛᱤᱦᱤᱧ ᱟᱠᱚᱣᱟᱜ ᱡᱟᱦᱟᱸ ᱥᱮᱫᱟᱭ ᱠᱷᱚᱱᱟᱜ ᱚᱲᱟᱜ ᱫᱩᱣᱟᱹᱨ ᱠᱚ ᱵᱮᱱᱟᱣ ᱟᱠᱟᱫ ᱛᱟᱦᱮᱱᱟ, ᱛᱤᱦᱤᱧ ᱱᱩᱠᱩ ᱥᱟᱱᱟᱢ ᱵᱟᱹᱜᱤ ᱦᱩᱭᱩᱜ ᱠᱟᱱ ᱛᱟᱠᱚᱣᱟ᱾ क्योंकि हम लोग जब से, माने पूर्व पाकिस्तान से जब से आए हुए हैं, बिहार सरकार रहते हुए हम लोग को एक्वायर्ड करके और सिटीजनशिप, जो नागरिकता प्रमाण पत्र हर फैमिली को दे के यहाँ का बैठाया गया है, उसी टाइम से, उसके बाद से जब भी ये दूसरा समुदाय से हम लोग के साथ अत्याचार होते रहता है, बीच बीच में बहुत अत्याचार होता है, हम लोग के फसल आदि जो भी है उसमें नुकसान होता है। इस लेके बहुत बार विवाद हुआ। विवाद होने के बाद लोकल प्रशासन हम लोग के साथ सहयोगिता करके हम लोग को बैठा, फिर भी हम लोग शांतिपूर्ण यहाँ पर रहते हैं। अभी कुछ फिलहाल कुछ टाइम से जो बांग्लादेशी घुसपैठियों के लिए यहाँ पर अड्डा बन चुका है, दूसरे समुदाय से जो लोग का लगाव है, वो लोग हम लोग के यहाँ पर ये ज़मीन जो है, एक्वायर्ड वाला जो ज़मीन है, उस पर उन लोग कब्जा करना चाहता है। इसलिए बीच बीच में हम लोग के साथ अत्याचार होता है और हम लोग को शरणार्थी के रूप में बिहार सरकार ने, बिहार सरकार के आदेश पर यहाँ का एसडीओ ज़मीन को एक्वायर्ड करके हम लोग को बैठाया गया, हर फैमिली को सिटीजनशिप कार्ड दे के बैठाया गया है, जो हम लोग इंडियन है। और इस तरह का जो बिहेव हो रहा है, ये बहुत ही गलत है। हम लोग यही चाह रहे हैं कि प्रशासन हो और उच्चतम न्यायालय हो, इस पर ध्यान दे के इसको सही सलाह। ᱢᱮᱱ ᱜᱟᱱᱚᱜᱼᱟ, ᱱᱚᱣᱟ ᱡᱟᱦᱟᱸ ᱚᱲᱟᱜ ᱟᱠᱚ ᱠᱚ ᱵᱮᱱᱟᱣ ᱟᱠᱟᱫ ᱛᱟᱦᱮᱱᱟ, ᱛᱤᱦᱤᱧ ᱥᱟᱱᱟᱢ ᱢᱤᱢᱤᱫ ᱠᱟᱛᱮ ᱦᱚᱲ ᱵᱟᱹᱜᱤ ᱠᱟᱛᱮ ᱱᱚᱰᱮ ᱠᱷᱚᱱ ᱥᱟᱦᱟ ᱦᱩᱭᱩᱜ ᱛᱟᱠᱚᱣᱟ᱾ ᱟᱨ ᱱᱩᱠᱩ ᱚᱠᱟ ᱠᱚ ᱥᱟᱦᱟᱜᱼᱟ, ᱱᱚᱣᱟ ᱵᱟᱵᱚᱛ ᱛᱮᱦᱚᱸ ᱡᱟᱦᱟᱸ ᱞᱮᱠᱟᱱᱟᱜ ᱵᱚᱱᱫᱮᱡ ᱵᱟᱝ ᱦᱟᱛᱟᱣ ᱦᱩᱭ ᱟᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱩᱠᱩ ᱡᱟᱦᱟᱸ ᱦᱚᱲ ᱱᱤᱛᱚᱜ ᱟᱠᱚᱣᱟᱜ ᱚᱲᱟᱜ ᱫᱩᱣᱟᱹᱨ ᱵᱟᱹᱜᱤ ᱠᱟᱛᱮ ᱪᱟᱞᱟᱣ ᱦᱩᱭᱩᱜ ᱛᱟᱠᱚᱣᱟ, ᱱᱩᱠᱩ ᱫᱚ ᱯᱟᱨᱚᱢᱮᱱ 60 ᱥᱮᱨᱢᱟ ᱠᱷᱚᱱᱟᱜ ᱱᱚᱰᱮ ᱢᱮᱱᱟᱜ ᱠᱟᱜ ᱠᱚᱣᱟ᱾ ᱱᱚᱣᱟ ᱴᱚᱴᱷᱟ ᱫᱚ ᱟᱱᱥᱮᱯᱷ ᱠᱟᱱᱟ, ᱢᱮᱱᱠᱷᱟᱱ ᱱᱚᱣᱟ ᱵᱟᱵᱚᱛ ᱛᱮ ᱟᱹᱢᱟᱹᱞᱤᱭᱟᱹ ᱠᱚᱣᱟᱜ ᱪᱮᱫ ᱢᱮᱱ ᱢᱮᱱᱟᱜ ᱠᱟᱫᱟ, ᱚᱱᱟ ᱦᱚᱸᱵᱚᱱ ᱟᱸᱡᱚᱢ ᱠᱟᱜ ᱞᱮᱜᱮ᱾ हमें लगता है कि हमारे प्रति जो है, ये भूमाफिया जो हैं, ये मैक्सिमम जो हैं, बांग्लादेशी घुसपैठ हैं। और ये बांग्लादेशी घुसपैठ जो हैं, चाह रहे हैं कि किसी तरीके से इस ज़मीन को हम लोग कब्जाएंगे। और यहाँ जो है, इस ज़मीन को कब्जा करके वो बांग्लादेशी घुसपैठी को देंगे, क्योंकि ये जो लोग डिमांड कर रहे हैं ज़मीन का, इन लोगों का कोई वास्ता नहीं है इस ज़मीन से। तो मुझे, और ये लोग जो है, हर समय अत्याचार भी करते हैं हमारे ऊपर। हमारे यहाँ का ज़मीन का फसल लूट के ले जाता है रात को, हमारे यहाँ ज़मीन को जो है, ज़मीन का फसल को जला देते हैं। ये लोग हर समय प्रयास कर रहे हैं कि किसी भी तरीके से ये लोग को तंग करके हम लोग यहाँ से उन लोग को बेदखल करेंगे, जबकि हम लोग बहुत शांतिपूर्ण तरीके से जी रहे हैं। ये बांग्लादेशी घुसपैठिया के लिए ही सब कुछ कर रहे हैं। अच्छा, इसमें किसी का हाथ है? ये इसमें देखिए, इस जमीन को जो लड़ाई कर रहा है मखदूम हाजी, जिनका इस जमीन से कोई लेना देना नहीं है, ना इनका कोई 1 इंच यहाँ जमीन है, ना कुछ है इस जमीन के साथ, कोई उनका कोई कुछ नहीं है, लेकिन वो जो है, ये बांग्लादेशी घुसपैठियों के लिए ही कर रहे हैं। इसलिए हमें उच्चतम न्यायालय से यही आग्रह है कि इस घुसपैठियों के लिए इस जमीन को अलॉटमेंट नहीं किया जाए। ᱢᱮᱱ ᱜᱟᱱᱚᱜᱼᱟ, ᱱᱩᱠᱩ ᱡᱟᱦᱟᱸ 650 ᱜᱚᱴᱟᱝ ᱜᱷᱟᱨᱚᱸᱡᱽ ᱨᱮᱱ ᱦᱚᱲ ᱢᱮᱱᱟᱜ ᱠᱟᱜ ᱠᱚᱣᱟ, ᱛᱤᱦᱤᱧ ᱦᱟᱞᱮ ᱰᱟᱞᱮ ᱨᱮᱠᱚ ᱯᱟᱲᱟᱣ ᱠᱟᱱᱟ᱾ ᱛᱤᱦᱤᱧ ᱚᱠᱟ ᱠᱚ ᱪᱟᱞᱟᱜᱼᱟ, ᱱᱚᱣᱟ ᱟᱠᱚ ᱵᱟᱝ ᱠᱚ ᱵᱟᱲᱟᱭ ᱫᱟᱲᱮᱭᱟᱜ ᱠᱟᱱᱟ᱾ ᱟᱨ ᱡᱟᱦᱟᱸ ᱞᱮᱠᱟ ᱡᱷᱟᱲᱠᱷᱚᱸᱰ ᱦᱟᱭᱠᱳᱨᱴ ᱱᱚᱣᱟ ᱞᱚᱜᱚᱱ ᱠᱷᱚᱱ ᱞᱚᱜᱚᱱ ᱠᱷᱟᱹᱞᱤ ᱦᱚᱪᱚ ᱨᱮᱭᱟᱜ ᱟᱨ ᱵᱟᱝ ᱱᱚᱣᱟ ᱵᱟᱵᱚᱛ ᱛᱮ ᱨᱤᱯᱳᱨᱴ ᱡᱚᱢᱟ ᱨᱮᱭᱟᱜ ᱦᱚᱸ ᱠᱟᱛᱷᱟ ᱯᱨᱚᱥᱟᱥᱚᱱ ᱴᱷᱮᱱ ᱠᱚ ᱞᱟᱹᱭ ᱟᱠᱟᱫᱟ᱾ ᱥᱟᱦᱮᱵᱽᱜᱚᱸᱡᱽ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾